ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱧᱮᱞ ᱫᱟᱯᱮ, ᱯᱷᱟᱭᱱᱟᱞᱤ ᱤᱧ ᱫᱚ ᱱᱤᱛᱚᱜ ᱫᱚ ᱦᱟᱸᱜ ᱦᱤᱱᱟᱹᱧᱟ ᱠᱷᱮᱛ ᱨᱮ, ᱟᱨ ᱠᱷᱮᱛ ᱨᱮᱫᱚᱧ ᱦᱮᱡ ᱟᱠᱟᱱᱟ ᱱᱟᱦᱮᱞ ᱥᱤᱭᱳᱜ᱾ ᱛᱚ ᱧᱮᱞᱮᱫ ᱛᱟᱵᱚᱱᱟᱯᱮ ᱱᱚᱛᱮ ᱨᱮᱱ ᱰᱟᱝᱨᱤ, ᱱᱩᱠᱤᱱ ᱰᱟᱝᱨᱟ ᱦᱟᱸᱜ ᱤᱧ ᱡᱚᱲᱟᱣ ᱞᱮᱫ ᱠᱤᱱᱟ᱾ ᱛᱚ ᱥᱤ ᱠᱟᱫᱟᱹᱧ ᱦᱟᱸᱜ ᱵᱟᱨᱟᱵᱟᱨᱤ ᱠᱷᱮᱛ ᱞᱮᱠᱟ᱾ ᱢᱮᱱᱠᱷᱟᱱ ᱜᱟᱛᱮ ᱠᱚ, ᱨᱟᱹᱥᱠᱟᱹ ᱜᱮ ᱵᱩᱡᱩᱜ ᱠᱟᱱᱟ, ᱡᱚᱛᱚ ᱠᱷᱮᱛ ᱨᱮ ᱫᱟᱜ ᱢᱮᱱᱟᱜᱼᱟ᱾ ᱢᱮᱱᱠᱷᱟᱱ ᱫᱩᱠ ᱫᱚ ᱵᱩᱡᱩᱜ ᱠᱟᱱᱟ ᱱᱤᱭᱟᱹ ᱠᱷᱟᱹᱛᱤᱨ, ᱟᱯᱷᱚᱨ ᱜᱮ ᱵᱟᱝᱞᱮ ᱫᱟᱲᱮ ᱟᱠᱟᱫᱼᱟ᱾ ᱢᱮᱱᱠᱷᱟᱱ ᱟᱯᱷᱚᱨ ᱫᱚ ᱱᱤᱭᱟᱹ ᱠᱷᱟᱹᱛᱤᱨ ᱵᱟᱝᱞᱮ ᱫᱟᱲᱮ ᱟᱠᱟᱫᱼᱟ, ᱪᱮᱫᱟᱜ ᱥᱮ ᱟᱞᱮ ᱫᱚ ᱯᱨᱚᱛᱮᱠ ᱥᱮᱨᱢᱟ ᱜᱮ ᱱᱟᱦᱟᱜ ᱟᱥᱟᱲ ᱨᱮᱱᱟᱜ ᱞᱟᱥᱴᱮ ᱟᱨ ᱵᱟᱝᱠᱷᱟᱱ ᱥᱨᱟᱵᱚᱱ ᱨᱮᱱᱟᱜ 5-10 ᱠᱚᱨᱮ ᱞᱮ ᱟᱯᱷᱚᱨ ᱛᱟᱦᱮᱱᱟ᱾ ᱟᱨ ᱪᱮᱫᱟᱜ ᱥᱮ ᱱᱩᱱᱟᱹᱜ ᱡᱚᱞᱫᱤ ᱫᱚ ᱱᱟᱦᱟᱜ ᱵᱟᱭ ᱫᱟᱜ ᱵᱟᱲᱟᱭ ᱛᱟᱦᱮᱱᱟ᱾ ᱟᱨ ᱱᱮᱥ ᱫᱚ ᱱᱟᱦᱟᱜ ᱡᱚᱞᱫᱤ ᱜᱮ ᱫᱟᱜ ᱠᱮᱫᱟᱭ, ᱡᱟᱦᱟᱸ ᱫᱚ ᱦᱟᱸᱜ ᱟᱥᱟᱲ ᱨᱮᱱᱟᱜ ᱯᱳᱭᱞᱳ ᱠᱷᱚᱱ ᱜᱮ ᱫᱟᱜ ᱟᱠᱟᱫᱟᱭ ᱟᱹᱰᱤ ᱛᱮᱫ ᱜᱮ᱾ ᱛᱚ ᱚᱱᱟ ᱠᱷᱟᱹᱛᱤᱨ ᱦᱟᱸᱜ ᱚᱱᱟ ᱠᱷᱟᱹᱛᱤᱨ ᱦᱟᱸᱜ ᱵᱟᱝ ᱦᱟᱸᱜ ᱞᱮ ᱟᱯᱷᱚᱨ ᱠᱟᱫᱟ᱾ ᱛᱚ ᱚᱱᱟᱜᱮ ᱫᱩᱠ ᱫᱚ ᱵᱩᱡᱷᱟᱹᱜ ᱠᱟᱱᱟ ᱦᱟᱸᱜ᱾ ᱛᱚ ᱯᱩᱨᱟᱹ ᱵᱟᱹᱫᱽ ᱵᱟᱹᱭᱦᱟᱹᱲ ᱪᱟᱯᱮ ᱟᱠᱟᱱᱟ ᱫᱟᱜ ᱛᱮ, ᱧᱮᱞᱮᱫ ᱛᱟᱵᱚᱱᱟᱯᱮ᱾ ᱛᱚ ᱦᱟᱸᱜ ᱤᱧ ᱫᱚ ᱦᱟᱸᱜ ᱱᱮᱜᱼᱮ ᱱᱤᱱᱟᱹᱜ ᱜᱟᱱᱤᱧ ᱥᱤ ᱠᱮᱫᱟ ᱵᱟᱨᱟᱵᱟᱨᱤ ᱠᱷᱮᱛ ᱜᱟᱱ, ᱟᱨ ᱱᱚᱛᱮ ᱵᱟᱨᱟᱵᱟᱨᱤ ᱵᱟᱹᱠᱤ ᱜᱮᱭᱟ᱾ ᱛᱚ ᱦᱟᱸᱜ ᱛᱮᱦᱮᱧ ᱫᱚ ᱵᱟᱹᱧ ᱥᱤ ᱯᱩᱨᱟᱹᱣ ᱫᱟᱲᱮᱭᱟᱜᱼᱟ, ᱪᱮᱫᱟᱜ ᱥᱮ ᱱᱩᱠᱤᱱ ᱫᱚ ᱰᱟᱝᱨᱟ ᱦᱚᱸ ᱱᱟᱣᱟ ᱰᱟᱝᱨᱟ ᱠᱟᱱᱟ ᱠᱤᱱ, ᱤᱱᱟᱹ ᱠᱷᱟᱹᱛᱤᱨ ᱛᱮ ᱱᱟᱦᱟᱜ᱾ ᱛᱚ ᱜᱟᱛᱮ ᱠᱚ, ᱫᱮᱞᱟ ᱵᱚᱱ ᱦᱟᱸᱜ ᱱᱤᱛᱚᱜ ᱫᱚ ᱰᱟᱝᱨᱟ ᱫᱚᱧ ᱟᱲᱟᱜ ᱠᱟᱹᱠᱤᱱᱟ, ᱪᱮᱫᱟᱜ ᱥᱮ ᱟᱹᱲᱤᱥ ᱦᱚᱸᱠᱤᱱ ᱟᱹᱲᱤᱥᱮᱱᱟ᱾ ᱟᱨ ᱱᱟᱣᱟ ᱜᱮ ᱱᱮᱥ ᱜᱮᱞᱮ ᱤᱛᱟᱹ ᱟᱠᱟᱫ ᱠᱤᱱᱟ, ᱚᱱᱟ ᱠᱷᱟᱹᱛᱤᱨ ᱛᱮ ᱱᱟᱦᱟᱜ ᱠᱤᱱ ᱟᱹᱠᱩᱛᱚᱜ ᱠᱟᱱᱟ ᱢᱤᱫ ᱠᱟᱹᱴᱤᱡ ᱴᱟᱭᱤᱢ ᱦᱩᱭᱮᱱ ᱠᱷᱟᱡ ᱜᱮ᱾ ᱛᱚ ᱱᱚᱰᱮ ᱯᱮ ᱧᱮᱞᱮᱫ ᱛᱟᱵᱚᱱᱟ, ᱱᱚᱣᱟ ᱴᱟᱺᱰᱤ ᱟᱲᱮ ᱨᱮ ᱦᱚᱯᱚᱱ ᱦᱚᱯᱚᱱ ᱜᱟᱹᱰᱭᱟᱹ ᱢᱮᱱᱟᱜᱼᱟ, ᱱᱚᱣᱟ ᱜᱟᱹᱰᱭᱟᱹ ᱦᱚᱸ ᱱᱟᱦᱟᱜ ᱯᱮᱨᱮᱡ ᱟᱠᱟᱱ ᱛᱟᱞᱮᱭᱟ᱾ ᱟᱨ ᱫᱮᱞᱟ ᱵᱚᱱ ᱵᱟᱹᱠᱤ ᱠᱷᱮᱛ ᱠᱚᱦᱚᱸᱧ ᱩᱫᱩᱜ ᱟᱯᱮ ᱠᱟᱱ ᱛᱟᱵᱚᱱᱟ ᱦᱟᱸᱜ᱾ ᱚᱱᱟ ᱠᱚᱦᱚᱸ ᱯᱩᱨᱟᱹ ᱮᱠᱮᱵᱟᱨᱮ ᱫᱟᱜ ᱛᱮ ᱪᱟᱯᱮ ᱟᱠᱟᱱᱟ᱾ ᱧᱮᱞ ᱦᱚᱪᱚᱭᱮᱫ ᱯᱮ ᱛᱟᱵᱚᱱᱟ ᱯᱩᱨᱟᱹ ᱵᱟᱹᱫᱽ ᱠᱚ᱾ ᱱᱚᱜᱼᱚᱭ ᱞᱟ ᱱᱚᱰᱮ ᱯᱮ ᱧᱮᱞ ᱫᱟᱲᱮᱭᱟ ᱛᱟᱵᱚᱱ ᱠᱟᱱᱟ, ᱱᱚᱣᱟ ᱦᱚᱸ ᱦᱟᱸᱜ ᱢᱤᱫ ᱵᱷᱟᱜᱽ ᱠᱷᱮᱛ ᱫᱚ ᱟᱞᱮᱭᱟᱜ ᱠᱟᱱᱟ᱾ ᱛᱚ ᱱᱚᱣᱟ ᱦᱚᱸ ᱮᱠᱫᱚᱢ ᱯᱤᱭᱳᱨ ᱵᱟᱹᱫᱽ ᱠᱟᱱᱟ᱾ ᱛᱚ ᱧᱮᱞᱮᱫ ᱛᱟᱵᱚᱱᱟᱯᱮ ᱱᱚᱣᱟ ᱨᱮᱦᱚᱸ ᱯᱩᱨᱟᱹ ᱫᱟᱜ ᱡᱚᱢᱟᱣ ᱟᱠᱟᱱᱟ᱾ ᱟᱨ ᱫᱮᱞᱟ ᱵᱚᱱ ᱟᱨᱦᱚᱸ ᱞᱟᱛᱟᱨ ᱥᱮᱫ ᱩᱫᱩᱜ ᱟᱯᱮ ᱠᱟᱱ ᱛᱟᱵᱚᱱᱟ ᱦᱟᱸᱜ᱾ ᱮᱠᱫᱚᱢ ᱫᱟᱜ ᱛᱮ ᱪᱟᱯᱮ ᱟᱠᱟᱱᱟ, ᱨᱟᱹᱥᱠᱟᱹ ᱜᱮ ᱵᱩᱡᱩᱜ ᱠᱟᱱᱟ, ᱢᱮᱱᱠᱷᱟᱱ ᱫᱩᱠ ᱫᱚ ᱵᱩᱡᱩᱜ ᱠᱟᱱᱟ᱾ ᱟᱯᱷᱚᱨ ᱜᱮ ᱵᱟᱝᱞᱮ ᱟᱯᱷᱚᱨ ᱫᱟᱲᱮ ᱠᱟᱫᱟ, ᱵᱟᱝᱠᱷᱟᱱ ᱱᱤᱛᱚᱜ ᱛᱮ ᱥᱟᱹᱨᱫᱤ ᱞᱮ ᱨᱚᱦᱚᱭ ᱠᱮᱭᱟ᱾ ᱛᱚ ᱫᱮᱞᱟ ᱵᱚᱱ ᱩᱫᱩᱜ ᱟᱯᱮ ᱠᱟᱱ ᱛᱟᱵᱚᱱᱟ ᱦᱟᱸᱜ᱾ ᱟᱨ ᱱᱚᱜᱼᱚᱭ ᱞᱟᱝ ᱱᱚᱣᱟ ᱛᱮᱫᱚ ᱴᱮᱠᱴᱟᱨ ᱨᱟᱠᱟᱵ ᱠᱟᱱ ᱛᱟᱦᱮᱱᱟ, ᱡᱟᱦᱟᱸ ᱫᱚ ᱦᱟᱸᱜ ᱵᱟᱴᱷᱟ ᱢᱮᱱᱟᱜᱼᱟ ᱦᱟᱱᱟ ᱞᱟᱛᱟᱨ ᱥᱮᱫ ᱟᱞᱮᱭᱟᱜ ᱠᱷᱮᱛ ᱨᱮᱜᱮ᱾ ᱚᱱᱟ ᱵᱟᱴᱷᱟ ᱨᱮᱱᱟᱜ ᱤᱴᱟᱹ ᱠᱚ ᱨᱟᱠᱟᱵ ᱠᱟᱫᱟᱞᱮ᱾ ᱛᱚ ᱦᱚᱞᱟ ᱦᱚᱸ ᱢᱤᱫ ᱜᱷᱟᱹᱲᱤ ᱠᱚ ᱨᱟᱠᱟᱵ ᱠᱟᱫᱟ, ᱛᱚ ᱢᱟᱨᱮ ᱵᱟᱴᱷᱟ ᱠᱷᱚᱱ᱾ ᱛᱚ ᱫᱮᱞᱟ ᱵᱚᱱ ᱚᱱᱟ ᱦᱚᱨ ᱵᱚᱱ ᱧᱮᱞᱟ ᱦᱟᱸᱜ ᱪᱮᱫ ᱞᱮᱠᱟ ᱟᱠᱟᱱᱟ᱾ ᱛᱚ ᱱᱚᱣᱟ ᱴᱤ ᱠᱚ ᱯᱟᱨᱚᱢ ᱟᱠᱟᱫᱟ, ᱛᱚ ᱫᱟᱵᱟᱣ ᱫᱚ ᱮᱠᱚ ᱜᱮ ᱵᱟᱝ ᱫᱟᱵᱟᱣ ᱟᱠᱟᱱᱟ ᱱᱚᱣᱟ ᱨᱤᱰ ᱵᱮᱱᱟᱣ ᱟᱠᱟᱱ ᱠᱷᱟᱹᱛᱤᱨ ᱛᱮ᱾ ᱛᱚ ᱧᱮᱞᱮᱫ ᱛᱟᱵᱚᱱᱟᱯᱮ ᱱᱚᱣᱟ ᱠᱷᱮᱛ ᱠᱚᱦᱚᱸ ᱟᱞᱮᱭᱟᱜ ᱠᱚ ᱠᱟᱱ ᱜᱮᱭᱟ᱾ ᱛᱚ ᱯᱩᱨᱟᱹ ᱦᱟᱸᱜ ᱱᱚᱣᱟ ᱠᱚ ᱫᱟᱜ ᱛᱮ ᱮᱠᱫᱚᱢ ᱪᱟᱯᱮ ᱟᱠᱟᱱᱟ, ᱧᱮᱞ ᱫᱟᱲᱮᱭᱟᱜ ᱛᱟᱵᱚᱱ ᱠᱟᱱᱟ ᱯᱮ, ᱮᱠᱫᱚᱢ ᱵᱟᱸᱫᱷ ᱯᱩᱠᱷᱨᱤ ᱞᱮᱠᱟ ᱵᱩᱡᱩᱜ ᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱛᱟᱵᱚᱱ ᱠᱟᱱᱟ, ᱱᱚᱜᱼᱚᱭ ᱱᱚᱣᱟ ᱠᱷᱮᱛ ᱠᱚᱨᱮ ᱦᱚᱸ ᱯᱩᱨᱟᱹ ᱫᱟᱜ ᱢᱮᱱᱟᱜᱼᱟ ᱮᱠᱫᱚᱢ᱾ ᱟᱫᱚ ᱱᱤᱛᱚᱜ ᱫᱚ ᱦᱟᱸᱜ ᱦᱟᱞᱠᱟ ᱦᱟᱞᱠᱟ ᱵᱮᱨ ᱧᱮᱞᱚᱜ ᱠᱟᱱᱟ, ᱧᱮᱞᱮᱫ ᱛᱟᱵᱚᱱᱟᱯᱮ᱾ ᱛᱚ ᱥᱤᱛᱩᱝᱟ ᱥᱮ ᱵᱟᱭ ᱥᱤᱛᱩᱝᱟ, ᱟᱥᱟ ᱫᱚ ᱱᱟᱦᱟᱜ ᱠᱚᱢ ᱜᱮ ᱵᱩᱡᱷᱟᱹᱜ ᱠᱟᱱᱟ ᱥᱤᱛᱩᱝ ᱨᱮᱱᱟᱜ ᱫᱚ, ᱟᱨ ᱫᱟᱜ ᱠᱚᱫᱚ ᱯᱩᱨᱟᱹ ᱦᱟᱸᱜ ᱠᱷᱮᱛ ᱠᱚᱨᱮ ᱡᱟᱨᱠᱟ ᱵᱟᱲᱟᱭᱮᱱᱟ᱾ ᱟᱫᱚ ᱪᱮᱫ ᱞᱮᱠᱟ ᱞᱮ ᱟᱯᱷᱚᱨᱟ, ᱵᱩᱡᱷᱟᱹᱣ ᱜᱮ ᱵᱟᱞᱮ ᱵᱩᱡᱷᱟᱹᱣ ᱫᱟᱲᱮᱭᱟᱜ ᱠᱟᱱᱟ ᱦᱟᱸᱜ᱾ ᱨᱚᱦᱚᱲ ᱠᱟᱛᱮ ᱟᱯᱷᱚᱨ ᱦᱩᱭᱩᱜᱼᱟ ᱥᱮ ᱱᱤᱝᱠᱟ ᱜᱮ ᱦᱟᱸᱜ ᱞᱮᱣᱰᱟ ᱟᱪᱷᱲᱟ ᱠᱟᱛᱮ ᱦᱟᱸᱜ ᱟᱯᱷᱚᱨ ᱦᱩᱭᱩᱜᱼᱟ᱾ ᱛᱚ ᱠᱟᱹᱴᱤᱡ ᱪᱤᱱᱛᱟᱹ ᱵᱷᱟᱵᱽᱱᱟ ᱨᱮ ᱢᱮᱱᱟᱜ ᱞᱮᱭᱟ, ᱪᱮᱫᱟᱜ ᱥᱮ ᱞᱮᱣᱰᱟ ᱟᱪᱷᱲᱟ ᱠᱟᱛᱮ ᱦᱟᱸᱜ ᱟᱯᱷᱚᱨ ᱨᱮᱦᱚᱸ ᱱᱟᱦᱟᱜ ᱡᱩᱫᱤ ᱨᱚᱦᱚᱲᱚᱜᱼᱟ ᱡᱟᱦᱟᱸ ᱞᱮᱠᱟᱛᱮ, ᱢᱮᱱᱠᱷᱟᱱ ᱚᱱᱟ ᱟᱯᱷᱚᱨ ᱫᱚ ᱵᱮᱥ ᱵᱟᱝ ᱦᱩᱭᱩᱜᱼᱟ, ᱪᱮᱫᱟᱜ ᱥᱮ ᱛᱩᱫ ᱜᱷᱩᱲᱤ ᱯᱩᱨᱟᱹ ᱨᱚᱪᱚᱫᱚᱜᱼᱟ ᱡᱚᱛᱚ᱾ ᱟᱨ ᱨᱚᱦᱚᱲ ᱟᱥᱟᱛᱮ ᱛᱟᱦᱮᱱ ᱠᱟᱱ ᱨᱮᱦᱚᱸ ᱱᱟᱦᱟᱜ ᱥᱚᱢᱚᱭ ᱫᱚ ᱫᱤᱱ ᱵᱟᱹᱱᱩᱜᱼᱟ, ᱪᱮᱫᱟᱜ ᱥᱮ ᱱᱤᱛᱚᱜ ᱦᱩᱭᱩᱜ ᱠᱟᱱᱟ ᱦᱟᱸᱜ ᱟᱥᱟᱲ ᱨᱮᱱᱟᱜ 12 ᱫᱤᱱ, ᱡᱮᱦᱮᱛᱩ ᱜᱟᱯᱟ ᱜᱮ ᱱᱟᱦᱟᱜ 11 ᱫᱤᱱ, ᱛᱚ ᱜᱟᱯᱟ ᱜᱮ ᱱᱟᱦᱟᱜ ᱨᱟᱛ ᱠᱟᱱᱟ, ᱛᱚ ᱜᱟᱯᱟ ᱫᱚ ᱦᱩᱭᱩᱜᱼᱟ 11 ᱫᱤᱱ ᱠᱤ 12 ᱫᱤᱱ᱾ ᱛᱚ ᱚᱱᱟᱛᱮ ᱱᱟᱦᱟᱜ ᱨᱚᱦᱚᱲ ᱟᱥᱟᱛᱮ ᱛᱟᱦᱮᱱ ᱨᱮᱦᱚᱸ ᱦᱟᱸᱜ ᱯᱩᱨᱟᱹ ᱤᱭᱟᱹ ᱩᱛᱟᱹᱨᱚᱜᱼᱟ, ᱥᱚᱢᱚᱭ ᱜᱮ ᱱᱟᱦᱟᱜ ᱯᱟᱨᱚᱢ ᱩᱛᱟᱹᱨᱚᱜᱼᱟ᱾ ᱚᱱᱟ ᱠᱷᱟᱹᱛᱤᱨ ᱛᱮ ᱱᱟᱦᱟᱜ ᱠᱟᱹᱴᱤᱡ ᱪᱤᱱᱛᱟᱹ ᱵᱩᱡᱩᱜ ᱠᱟᱱᱟ᱾ ᱟᱨ ᱧᱮᱞᱮᱫ ᱛᱟᱵᱚᱱᱟᱯᱮ ᱱᱚᱜᱼᱚᱭ ᱞᱟᱝ ᱵᱟᱴᱷᱟ ᱠᱚ, ᱟᱨ ᱵᱟᱴᱷᱟ ᱠᱚᱨᱮᱱᱟᱜ ᱪᱷᱟᱞᱚᱴ ᱤᱛᱟᱹ ᱫᱚ ᱦᱟᱸᱜ ᱮᱠᱚ ᱜᱮ ᱠᱟᱢ ᱠᱟᱡᱽ ᱨᱮ ᱵᱟᱞᱮ ᱞᱟᱜᱟᱣ ᱫᱟᱲᱮᱭᱟᱫᱟ᱾ ᱛᱚ ᱧᱮᱞᱮᱫ ᱛᱟᱵᱚᱱᱟᱯᱮ ᱪᱷᱟᱞᱚᱴ ᱤᱛᱟᱹ ᱠᱚᱫᱚ ᱡᱚᱛᱚ ᱜᱮ ᱵᱮᱨᱵᱟᱫᱽ ᱪᱟᱵᱟᱭᱮᱱᱟ᱾ ᱛᱚ ᱢᱤᱫ ᱜᱷᱟᱹᱲᱤ ᱠᱚ ᱤᱫᱤ ᱠᱟᱜᱼᱟ ᱦᱟᱸᱜ ᱢᱟᱨᱮ ᱵᱟᱴᱷᱟ ᱠᱷᱚᱱ᱾ ᱛᱚ ᱫᱮᱞᱟ ᱵᱚᱱ ᱧᱮᱞᱟ ᱪᱮᱫ ᱞᱮᱠᱟ ᱚᱰᱚᱠ ᱠᱟᱱᱟ ᱵᱷᱟᱞᱟ᱾ ᱱᱚᱜᱼᱚᱭ ᱱᱚᱰᱮ ᱧᱮᱞᱮᱫ ᱛᱟᱵᱚᱱᱟᱯᱮ, ᱱᱚᱜᱼᱚ ᱱᱚᱝᱠᱟ ᱤᱥᱤᱱ ᱠᱟᱱᱟ᱾ ᱛᱚ ᱯᱩᱨᱟᱹ ᱦᱟᱸᱜ ᱵᱮᱥ ᱜᱮ ᱧᱮᱞ ᱫᱚ ᱧᱮᱞᱚᱜ ᱠᱟᱱᱟ᱾ ᱵᱟᱹᱠᱤ ᱪᱟᱸᱫᱚ ᱫᱟᱭᱟᱛᱮ ᱪᱮᱫ ᱞᱮᱠᱟ ᱩᱰᱩᱠᱚᱜ ᱛᱟᱵᱚᱱᱟ ᱦᱟᱸᱜ᱾ ᱧᱮᱞᱮᱫ ᱛᱟᱵᱚᱱᱟᱯᱮ, ᱯᱷᱨᱮᱥ ᱜᱮ ᱧᱮᱞᱚᱜ ᱠᱟᱱᱟ ᱤᱴᱟᱹ ᱫᱚ ᱱᱟᱦᱟᱜ, ᱮᱠᱫᱚᱢ ᱠᱷᱟᱨᱟᱝ ᱠᱷᱟᱨᱟᱝ ᱜᱮ᱾ ᱛᱚ ᱪᱚᱴ ᱨᱮ ᱫᱮᱡ ᱠᱟᱛᱮ ᱵᱚᱱ ᱧᱮᱞᱟ᱾ ᱯᱩᱨᱟᱹ ᱫᱟᱜ ᱮ ᱧᱟᱢ ᱞᱮᱫ ᱛᱟᱦᱮᱱᱟ ᱱᱚᱣᱟ ᱨᱟᱯᱟᱜ ᱜᱷᱟᱹᱲᱤ ᱚᱠᱛᱚ ᱦᱚᱸ᱾ ᱛᱚ ᱚᱵᱚᱥᱥᱚ ᱵᱮᱥᱤ ᱫᱚ ᱦᱟᱸᱜ ᱠᱷᱚᱛᱤ ᱫᱚ ᱵᱟᱝ ᱵᱩᱡᱩᱜ ᱠᱟᱱᱟ, ᱡᱮᱦᱮᱛᱩ ᱱᱚᱜᱼᱚᱭ ᱞᱟᱝ ᱱᱚᱜᱼᱚ ᱱᱚᱣᱟ ᱢᱤᱫ ᱯᱟᱴ ᱜᱮ ᱦᱟᱸᱜ ᱵᱟᱝ ᱨᱟᱯᱟᱜ ᱟᱠᱟᱱᱟ᱾ ᱢᱟᱱᱮ ᱱᱚᱣᱟ ᱰᱷᱟᱹᱯᱩ ᱤᱴᱟᱹ ᱠᱷᱚᱱ ᱢᱤᱫ ᱯᱟᱴ ᱤᱴᱟᱹ ᱫᱚ ᱵᱟᱝ ᱨᱟᱯᱟᱜ ᱟᱠᱟᱱᱟ ᱵᱮᱥ, ᱪᱮᱫᱟᱜ ᱥᱮ ᱫᱚᱢᱮ ᱫᱟᱜ ᱮ ᱧᱟᱢ ᱟᱠᱟᱫᱟ, ᱚᱱᱟ ᱠᱷᱟᱹᱛᱤᱨ ᱛᱮ ᱱᱟᱦᱟᱜ ᱚᱱᱟ ᱤᱴᱟᱹ ᱫᱚ ᱮᱠᱫᱚᱢ ᱤᱭᱟᱹᱜ ᱠᱟᱱᱟ, ᱯᱚᱫᱮᱭᱟ ᱜᱮᱭᱟ᱾ ᱟᱨ ᱚᱱᱟ ᱠᱷᱚᱱ ᱞᱟᱛᱟᱨ ᱫᱚ ᱱᱟᱦᱟᱜ ᱵᱷᱟᱹᱞᱤ ᱜᱮ ᱵᱩᱡᱩᱜ ᱠᱟᱱᱟ᱾ ᱱᱚᱛᱮ ᱯᱮ ᱧᱮᱞᱮᱫ ᱛᱟᱵᱚᱱᱟ, ᱱᱚᱛᱮ ᱦᱚᱸ ᱟᱞᱮᱭᱟᱜ ᱠᱷᱮᱛ ᱜᱮ, ᱛᱚ ᱯᱩᱨᱟᱹ ᱮᱠᱫᱚᱢ ᱪᱟᱯᱮ ᱟᱠᱟᱱᱟ ᱯᱩᱨᱟᱹ᱾ ᱱᱚᱣᱟ ᱥᱚᱡᱷᱮ ᱛᱮᱯᱮ ᱧᱮᱞ ᱫᱟᱲᱮᱭᱟᱛᱟᱵᱚᱱ ᱠᱟᱱᱟ ᱚᱱᱟ ᱱᱟᱞᱟ, ᱚᱱᱟ ᱦᱚᱸ ᱟᱞᱮᱭᱟᱜ ᱜᱮ᱾ ᱱᱚᱣᱟ ᱟᱲᱮ ᱫᱷᱟᱨᱮ ᱠᱟᱛᱮ ᱧᱮᱞᱚᱜ ᱠᱟᱱᱟ, ᱚᱱᱟ ᱠᱚᱦᱚᱸ ᱟᱞᱮᱭᱟᱜ ᱜᱮ᱾ ᱛᱚ ᱡᱚᱛᱚ ᱨᱮ ᱫᱟᱜ ᱢᱮᱱᱟᱜ ᱟᱠᱟᱫᱟ᱾ ᱱᱚᱛᱮ ᱜᱟᱰᱟ ᱦᱚᱸᱯᱮ ᱧᱮᱞᱮᱫ ᱛᱟᱵᱚᱱᱟ, ᱯᱩᱨᱟᱹ ᱯᱮᱨᱮᱡ ᱟᱠᱟᱱᱟ᱾ ᱜᱟᱰᱟ ᱦᱚᱸ ᱱᱟᱜ ᱯᱮᱨᱮᱡ ᱟᱠᱟᱱᱟ, ᱮᱠᱫᱚᱢ ᱯᱩᱨᱟᱹ ᱟᱹᱛᱩᱜ ᱠᱟᱱᱟ ᱜᱟᱰᱟ᱾ ᱛᱚ ᱜᱟᱰᱟ ᱮᱥᱮᱫ ᱞᱮᱠᱷᱟᱡ ᱯᱩᱨᱟᱹ ᱜᱚᱴᱟ ᱟᱞᱮᱭᱟᱜ ᱠᱷᱮᱛ ᱠᱚᱨᱮ ᱫᱚ, ᱱᱚᱣᱟ ᱞᱟᱛᱟᱨ ᱥᱮᱱᱟᱜ ᱠᱷᱮᱛ ᱠᱚᱨᱮ ᱫᱚ ᱱᱟᱜ ᱮᱠᱫᱚᱢ ᱫᱟᱜ ᱵᱚᱞᱚᱜᱼᱟ᱾ ᱱᱚᱣᱟ ᱜᱟᱰᱟ ᱫᱟᱜ ᱛᱮᱜᱮᱞᱮ ᱨᱚᱦᱚᱭ ᱵᱟᱲᱟᱭᱟ᱾ ᱟᱯᱷᱚᱨ ᱠᱷᱟᱱ ᱫᱚ ᱦᱟᱸᱜ ᱪᱤᱱᱛᱟᱹ ᱜᱮ ᱵᱟᱹᱱᱩᱜᱼᱟ, ᱟᱯᱷᱚᱨ ᱜᱮ ᱡᱤᱛᱱᱟ ᱡᱚᱞᱫᱤ ᱞᱮ ᱫᱟᱲᱮᱜ ᱠᱟᱱᱟ, ᱟᱯᱷᱚᱨ ᱠᱷᱟᱱ ᱜᱮ ᱱᱟᱦᱟᱜ ᱟᱞᱮᱭᱟᱜ ᱨᱚᱦᱚᱭ ᱫᱚ ᱵᱟᱝ ᱟᱴᱠᱟᱜᱼᱟ, ᱡᱮᱦᱮᱛᱩ ᱱᱚᱣᱟ ᱫᱟᱜ ᱯᱩᱨᱟᱹ ᱟᱹᱛᱩᱜ ᱠᱟᱱᱟ᱾ ᱛᱚ ᱜᱟᱛᱮ ᱠᱚ, ᱯᱷᱟᱭᱱᱟᱞᱤ ᱦᱩᱲᱩ ᱤᱛᱟᱹ ᱦᱚᱸ ᱟᱹᱜᱩ ᱦᱩᱭᱱᱟ᱾ ᱛᱚ ᱦᱩᱲᱩ ᱤᱛᱟᱹ ᱡᱟᱦᱟᱸ ᱫᱚᱠᱟᱱ ᱠᱷᱚᱱᱤᱧ ᱟᱹᱜᱩ ᱠᱮᱫᱟ, ᱚᱱᱟ ᱫᱚᱠᱟᱱ ᱫᱚ ᱱᱟᱦᱟᱜ ᱵᱟᱹᱧ ᱩᱫᱩᱜ ᱟᱫ ᱯᱮ ᱛᱟᱦᱮᱱᱟ᱾ ᱟᱨ ᱯᱟᱨᱚᱢᱮᱱ ᱥᱮᱨᱢᱟ ᱦᱚᱸ ᱚᱱᱟ ᱫᱚᱠᱟᱱ ᱠᱷᱚᱱ ᱜᱤᱧ ᱟᱹᱜᱩ ᱞᱮᱫ ᱛᱟᱦᱮᱱᱟ, ᱟᱨ ᱚᱸᱰᱮᱱᱟᱜ ᱵᱷᱞᱚᱜᱽ ᱢᱮᱱᱟᱜ ᱜᱮᱭᱟ᱾ ᱛᱚ ᱧᱮᱞᱮᱫ ᱛᱟᱵᱚᱱᱟᱯᱮ ᱱᱚᱰᱮ ᱦᱩᱲᱩ ᱤᱛᱟᱹ ᱱᱚᱜᱼᱚᱭ ᱛᱚᱞ ᱢᱮᱱᱟᱜᱼᱟ ᱵᱟᱭᱤᱠ ᱨᱮ, ᱟᱨ ᱪᱮᱛᱟᱱ ᱨᱮ ᱦᱟᱸᱜ ᱵᱚᱨᱟᱧ ᱛᱚᱞ ᱟᱠᱟᱫᱼᱟ᱾ ᱛᱚ ᱧᱮᱞᱮᱫ ᱛᱟᱵᱚᱱᱟᱯᱮ ᱦᱩᱲᱩ ᱵᱚᱨᱟᱴᱟᱜ ᱵᱟᱨᱭᱟ ᱢᱮᱱᱟᱜᱼᱟ᱾ ᱛᱚ ᱚᱲᱟᱜ ᱫᱚ ᱦᱟᱸᱜ ᱟᱹᱣᱨᱤᱧ ᱥᱮᱴᱮᱨᱚᱜᱼᱟ, ᱟᱛᱨᱟ ᱦᱚᱨ ᱨᱮᱜᱮ ᱢᱮᱱᱟᱧᱟ᱾ ᱛᱚ ᱛᱮᱦᱮᱧᱟᱜ ᱵᱷᱞᱚᱜᱽ ᱫᱚ ᱦᱟᱸᱜ ᱱᱚᱰᱮ ᱜᱮᱵᱚᱱ ᱢᱩᱪᱟᱹᱫᱟ, ᱠᱟᱨᱚᱱ ᱚᱲᱟᱜ ᱪᱟᱞᱟᱜ ᱪᱟᱞᱟᱜ ᱛᱮᱫᱚ ᱦᱟᱸᱜ ᱧᱤᱫᱟᱹᱜᱼᱟ᱾ ᱟᱨ ᱛᱚ ᱛᱮᱦᱮᱧ ᱦᱟᱸᱜ ᱱᱚᱣᱟ ᱵᱷᱞᱚᱜᱽ ᱫᱚ ᱛᱮᱦᱮᱧ ᱜᱮ ᱟᱯᱞᱳᱰᱚᱜᱼᱟ, ᱚᱱᱟ ᱠᱷᱟᱹᱛᱤᱨ ᱦᱟᱸᱜ ᱛᱤᱦᱤᱧ ᱨᱮᱜᱮ ᱵᱚᱱ ᱢᱩᱪᱟᱹᱫ ᱠᱟᱜ ᱠᱟᱱᱟ᱾ ᱛᱚ ᱱᱤᱛᱚᱜ ᱦᱤᱱᱟᱹᱧᱟ ᱦᱟᱸᱜ ᱟᱛᱨᱟ ᱰᱟᱦᱟᱨ ᱨᱮ, ᱱᱚᱰᱮ ᱯᱮ ᱧᱮᱞᱮᱫ ᱛᱟᱵᱚᱱᱟ ᱱᱚᱜᱼᱚᱭ ᱰᱟᱦᱟᱨ, ᱟᱨ ᱟᱹᱰᱤ ᱪᱮᱦᱨᱟ ᱧᱮᱞᱚᱜ ᱠᱟᱱᱟ᱾ ᱱᱚᱛᱮ ᱦᱮᱱᱟᱜ ᱢᱩᱨᱩᱫ ᱜᱟᱡᱟᱲ ᱠᱚ, ᱱᱚᱣᱟ ᱰᱟᱦᱟᱨ ᱛᱮᱜᱮᱧ ᱪᱟᱞᱟᱜᱼᱟ᱾ ᱱᱚᱰᱮ ᱢᱮᱱᱟᱜᱼᱟ ᱢᱤᱫᱴᱟᱝ ᱵᱟᱸᱫᱷ᱾ ᱛᱚ ᱟᱥᱟᱭᱟᱹᱧ ᱜᱟᱛᱮ ᱠᱚ ᱡᱚᱛᱚ ᱠᱚ ᱱᱟᱯᱟᱭ ᱜᱮ ᱢᱮᱱᱟᱜ ᱯᱮᱭᱟ᱾ ᱛᱚ ᱟᱨ ᱱᱟᱯᱟᱭ ᱜᱮ ᱛᱟᱦᱮᱱ ᱛᱟᱵᱚᱱ ᱯᱮ᱾ ᱛᱚ ᱟᱞᱮ ᱫᱚ ᱱᱟᱜ ᱟᱹᱣᱨᱤ ᱞᱮ ᱮᱨ ᱟᱯᱷᱚᱨᱟ, ᱚᱱᱟ ᱜᱮ ᱱᱟᱜ ᱢᱤᱫᱴᱟᱝ ᱫᱩᱠ ᱨᱮᱱᱟᱜ ᱠᱟᱛᱷᱟ ᱫᱚ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱛᱚ ᱡᱚᱛᱚ ᱠᱚᱜᱮ ᱱᱟᱜ ᱵᱤᱫᱟᱭ ᱡᱚᱦᱟᱨ, ᱛᱤᱨᱞᱟᱹ ᱢᱟᱨᱟᱝ ᱵᱩᱨᱩ, ᱵᱟᱭ ᱵᱟᱭ᱾